ᱢᱚᱭᱩᱨᱵᱷᱚᱸᱡᱽ ᱨᱮᱱᱟᱝ ᱵᱟᱵᱚᱱ ᱜᱷᱟᱹᱴᱤ ᱯᱩᱨᱟᱹ ᱵᱚᱱᱫ ᱢᱮᱱᱟᱜ ᱟᱠᱟᱫᱼᱟ᱾ ᱥᱚᱨᱟᱴ ଗ୍ରାମର ମହିଳାମାନଙ୍କୁ ନିର୍ଦ୍ଦୋଷରେ ଖଲାସ କରାଯାଉ। ସୋନାପୋଷି ପୀଡ଼ିତାଙ୍କୁ ଉଚିତ ନ୍ୟାୟ ଦିଆଯାଉ। ସୋନାପୋଷି ପୀଡ଼ିତାଙ୍କୁ ଉଚିତ ନ୍ୟାୟ ଦିଆଯାଉ। ᱦᱚᱸ ᱜᱚᱢᱠᱮ ᱠᱚ, ᱡᱟᱦᱟᱸ ᱞᱮᱠᱟ ᱵᱷᱚᱸᱡᱽ ᱟᱹᱫᱤᱵᱟᱹᱥᱤ ᱢᱚᱧᱪᱚ ᱯᱟᱦᱴᱟ ᱥᱮᱫ ᱠᱷᱚᱱ ᱵᱚᱱᱫ ᱰᱟᱠᱨᱟ ᱠᱚ ᱦᱚᱦᱚ ᱞᱮᱫᱼᱟ, ᱪᱮ ᱵᱚᱱᱫ ᱨᱮᱱᱟᱝ ᱟᱦ୍ᱣᱟᱱ ᱡᱟᱦᱟᱸ ᱠᱚ ᱮᱢ ᱞᱮᱫᱼᱟ, ᱚᱱᱟ ᱵᱚᱱᱫ ᱯᱩᱨᱟᱹ ᱦᱚᱲ ᱠᱚ ᱢᱟᱱᱟᱣ ᱟᱠᱟᱫᱼᱟ ᱟᱨ ᱠᱚ ᱵᱟᱛᱟᱣ ᱟᱠᱟᱫᱼᱟ᱾ ᱵᱟᱡᱟᱨ, ᱰᱟᱦᱟᱨ ᱡᱮᱛᱮ ᱵᱚᱱᱫ ᱢᱮᱱᱟᱜ ᱟᱠᱟᱫᱼᱟ᱾ ᱛᱮᱦᱮᱧ ᱥᱮᱛᱟᱜ ᱥᱮᱛᱟᱜ ᱨᱮ ᱡᱩᱫᱤ ᱵᱚᱱ ᱧᱮᱞᱟ, ᱡᱟᱦᱟᱸ ᱢᱤᱫᱴᱟᱝ ᱱᱮᱥᱱᱟᱞ ᱦᱟᱭᱣᱮ ᱥᱮᱱ ᱟᱠᱟᱱᱟ, ᱚᱱᱟ ᱦᱚᱸ ᱵᱚᱱᱫ ᱢᱮᱱᱟᱜ ᱟᱠᱟᱫᱼᱟ᱾ ᱨᱟᱭᱨᱚᱝᱯᱩᱨ ᱵᱟᱡᱟᱨ ᱵᱚᱱᱫ ᱢᱮᱱᱟᱜ ᱟᱠᱟᱫᱼᱟ, ᱵᱤᱥᱩᱭ ᱵᱟᱡᱟᱨ ᱵᱚᱱᱫ ᱢᱮᱱᱟᱜ ᱟᱠᱟᱫᱼᱟ, ᱢᱮᱱᱫᱚ ᱵᱟᱢᱚᱱ ᱜᱷᱟᱹᱴᱤ ᱠᱷᱚᱱᱟᱜ ᱱᱚᱣᱟ ᱯᱟᱥᱴᱟ ᱡᱟᱦᱟᱸ ᱛᱤᱱᱟᱹᱝ ᱜᱮ, ᱟᱨ ᱵᱟᱢᱚᱱ ᱜᱷᱟᱹᱴᱤ ᱮᱨᱤᱭᱟ ᱨᱮᱱᱟᱝ ᱡᱟᱦᱟᱸ ᱜᱮ ᱱᱚᱛᱮ ᱵᱚᱦᱚᱲᱫᱟ, ᱛᱤᱨᱤᱝ ᱵᱷᱩᱨ ᱯᱩᱨᱟᱹ ᱵᱚᱱᱫ ᱢᱮᱱᱟᱜ ᱟᱠᱟᱫᱼᱟ᱾ ᱟᱠᱚᱣᱟᱜ ᱰᱤᱢᱟᱱᱰ ᱪᱮ ᱟᱠᱚᱣᱟᱜ ᱫᱟᱹᱵᱤ ᱢᱮᱱᱮᱛ ᱫᱚᱯᱮ ᱵᱟᱲᱟᱭ ᱟᱠᱟᱫ ᱜᱮᱭᱟ, ᱡᱟᱦᱟᱸ ᱞᱮᱠᱟ ᱢᱤᱫᱴᱟᱝ ᱠᱩᱲᱤ ᱜᱤᱫᱟᱹᱨ ᱪᱮᱛᱟᱱ ᱨᱮ ᱦᱩᱭ ᱞᱮᱱ ᱱᱟᱦᱟᱪᱟᱨ ᱤᱫᱤ ᱠᱟᱛᱮ ᱛᱤᱱᱟᱹᱜ ᱜᱟᱱ ᱟᱭᱳ ᱦᱚᱲ ᱠᱚᱠᱚ ᱯᱨᱚᱴᱮᱥᱴ ᱞᱮᱜᱼᱟ, ᱟᱨ ᱩᱱᱠᱩ ᱯᱨᱚᱴᱮᱥᱴ ᱵᱷᱤᱛᱤᱨ ᱠᱷᱚᱱ ᱜᱮ 27 ᱡᱚᱱ ᱟᱭᱳ ᱦᱚᱲ ᱥᱟᱶᱛᱮ ᱮᱭᱟᱭ ᱡᱚᱱ ᱵᱟᱵᱟ ᱦᱚᱲ ᱠᱚ ᱟᱨᱮᱥᱴ ᱠᱟᱛᱮ ᱮ ᱫᱚᱦᱚ ᱟᱠᱟᱫ ᱠᱚᱣᱟ᱾ ᱟᱨ ᱩᱱᱠᱩ ᱱᱤᱨᱫᱳᱥ ᱨᱮ ᱠᱷᱚᱞᱟᱥ ᱞᱟᱹᱜᱤᱫ ᱵᱟᱨᱥᱤᱧ ᱥᱚᱵ ᱠᱚᱞᱮᱠᱴᱚᱨ ᱚᱯᱷᱤᱥ ᱥᱟᱢᱟᱝ ᱨᱮ ᱫᱷᱟᱨᱱᱟ ᱯᱨᱚᱫᱚᱨᱥᱚᱱ ᱮᱱᱟ, ᱢᱮᱱᱠᱷᱟᱱ ᱥᱚᱨᱠᱟᱨ ᱪᱮᱫ ᱦᱚᱸ ᱵᱟᱭ ᱟᱸᱡᱚᱢ ᱞᱮᱜᱼᱟ᱾ ᱱᱩᱠᱩᱣᱟᱜ ᱠᱟᱛᱷᱟ ᱠᱷᱟᱹᱛᱤᱨ ᱜᱮ ᱵᱟᱭ ᱠᱷᱟᱹᱛᱤᱨ ᱞᱮᱜᱼᱟ᱾ ᱵᱟᱭ ᱠᱷᱟᱹᱛᱤᱨ ᱞᱮᱫ ᱛᱟᱭᱚᱢ ᱥᱚᱝᱜᱚᱴᱷᱚᱱ ᱨᱤᱱ ᱟᱹᱜᱩᱣᱟᱹᱱᱫᱟᱨ ᱠᱚ ᱪᱮ ᱥᱚᱢᱟᱡᱽ ᱨᱤᱱ ᱟᱹᱜᱩᱣᱟᱹᱱᱫᱟᱨ ᱠᱚ ᱱᱚᱣᱟ ᱵᱚᱱᱫ ᱦᱚᱦᱚ ᱞᱟᱹᱜᱤᱫ ᱠᱚ ᱵᱟᱫᱽᱫᱷᱚ ᱞᱮᱱᱟ᱾ ᱟᱨ ᱛᱮᱦᱮᱧ ᱟᱨ ᱜᱟᱯᱟ ᱱᱚᱣᱟ ᱵᱚᱱᱫ ᱱᱚᱝᱠᱟ ᱜᱮ ᱛᱟᱦᱮᱱᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱟᱨ ᱵᱟᱲᱟᱭᱚᱜ ᱠᱟᱱᱟ ᱫᱚ ᱱᱤᱛᱚᱝ ᱵᱷᱳᱨ ᱥᱚᱨᱠᱟᱨ ᱨᱤᱱ ᱚᱠᱚᱭ ᱚᱫᱷᱤᱠᱟᱨᱤ ᱠᱚᱦᱚᱸ ᱪᱮ ᱚᱠᱚᱭ ᱚᱯᱷᱤᱥᱚᱨ ᱠᱚᱦᱚᱸ ᱱᱩᱠᱩ ᱡᱟᱦᱟᱸᱭ ᱟᱱᱫᱳᱞᱚᱱᱠᱟᱨᱤ ᱥᱟᱞᱟᱜ ᱵᱟᱝ ᱠᱚ ᱨᱚᱯᱚᱲ ᱟᱠᱟᱱᱟ ᱪᱮ ᱢᱤᱫᱴᱟᱝ ᱱᱮᱜᱳᱥᱤᱭᱮᱴ ᱞᱟᱹᱜᱤᱫ ᱵᱟᱝ ᱠᱚ ᱯᱨᱚᱭᱟᱥ ᱵᱤᱰᱟᱹᱣ ᱟᱠᱟᱫᱼᱟ᱾ ᱢᱮᱱᱫᱚ ᱥᱤᱫᱷᱟᱹ ᱥᱤᱫᱷᱟᱹ ᱱᱩᱠᱩ ᱠᱚ ᱢᱮᱱ ᱦᱚᱪᱚᱭᱮᱫᱼᱟ ᱫᱚ ᱟᱯᱮ ᱡᱟᱦᱟᱱᱟᱜ ᱯᱮ ᱪᱤᱠᱟᱹᱭᱮᱫᱼᱟ ᱪᱤᱠᱟᱹᱭ ᱯᱮ, ᱵᱚᱱᱫ ᱯᱮ, ᱫᱷᱟᱨᱱᱟᱭ ᱯᱮ, ᱪᱮ ᱡᱟᱦᱟᱱᱟᱜ ᱯᱮ ᱪᱤᱠᱟᱹᱭᱟ ᱪᱤᱠᱟᱹᱭ ᱯᱮ, ᱟᱯᱮᱭᱟᱜ ᱠᱟᱛᱷᱟ ᱵᱤᱞᱠᱩᱞ ᱵᱟᱞᱮ ᱟᱸᱡᱚᱢᱟ ᱪᱮ ᱠᱷᱟᱹᱛᱤᱨ ᱜᱮ ᱵᱟᱠᱚ ᱠᱷᱟᱹᱛᱤᱨ ᱟᱠᱚ ᱠᱟᱱᱟ᱾ ᱢᱮᱱᱫᱚ ᱱᱚᱰᱮ ᱴᱷᱟᱹᱣᱠᱟᱹ ᱵᱟᱲᱟᱭ ᱧᱟᱢᱚᱜᱼᱟ, ᱢᱟᱲᱟᱝ ᱠᱷᱚᱱᱤᱧ ᱞᱟᱹᱭᱟ, ᱫᱚ ᱢᱤᱫᱴᱟᱝ ᱠᱩᱲᱤ ᱜᱤᱫᱟᱹᱨ ᱥᱟᱞᱟᱜ ᱱᱟᱦᱟᱪᱟᱨ ᱦᱩᱭᱱᱟ, ᱩᱱᱤᱭᱟᱜ ᱱᱮᱭᱟᱭ ᱧᱟᱢ ᱞᱟᱹᱜᱤᱫ ᱟᱨᱦᱚᱸ ᱦᱚᱲ ᱠᱚ ᱟᱨᱮᱥᱴ ᱮᱱᱟ᱾ ᱢᱮᱱᱫᱚ ᱩᱱᱠᱩ ᱱᱮᱭᱟᱭ ᱧᱟᱢ ᱞᱟᱹᱜᱤᱫ ᱱᱚᱣᱟ ᱡᱟᱦᱟᱸ ᱟᱱᱫᱳᱞᱚᱱ ᱠᱚ ᱪᱟᱞᱟᱜ ᱠᱟᱱᱟ, ᱱᱚᱣᱟ ᱠᱚᱦᱚᱸ ᱵᱟᱝ ᱠᱚ ᱠᱷᱟᱹᱛᱤᱨᱟᱜ ᱠᱟᱱᱟ᱾ ᱢᱮᱱᱫᱚ ᱟᱯᱮ ᱡᱟᱦᱟᱱᱟᱜ ᱯᱮ ᱪᱤᱠᱟᱹᱭ ᱨᱮᱦᱚᱸ ᱪᱤᱠᱟᱹᱭ ᱯᱮ, ᱠᱤᱱᱛᱩ ᱟᱯᱮ ᱪᱮᱛᱟᱱ ᱨᱮ ᱱᱚᱝᱠᱟ ᱱᱟᱦᱟᱪᱟᱨ ᱦᱩᱭᱩᱜ ᱜᱮᱭᱟ, ᱪᱮ ᱟᱯᱮ ᱨᱚᱲ ᱨᱮᱦᱚᱸ ᱚᱠᱚᱭ ᱦᱚᱸ ᱵᱟᱝ ᱠᱚ ᱟᱸᱡᱚᱢᱟ᱾ ᱪᱚᱞᱚ, ᱱᱚᱣᱟ ᱟᱱᱫᱳᱞᱚᱱ ᱠᱚ ᱤᱫᱤ ᱠᱟᱛᱮ ᱵᱤᱥᱛᱤ ᱠᱟᱛᱮ ᱟᱵᱚ ᱥᱟᱞᱟᱜ ᱯᱷᱳᱱ ᱞᱟᱭᱤᱱ ᱨᱮ ᱠᱟᱹᱨᱤᱭᱟᱹ ᱵᱟᱹᱵᱩ ᱢᱮᱱᱟᱜ ᱟᱠᱟᱫᱮᱭᱟ, ᱟᱡ ᱥᱟᱞᱟᱜ ᱵᱚ ᱜᱟᱞᱢᱟᱨᱟᱜᱼᱟ᱾ ᱟᱨ ᱠᱟᱹᱨᱤᱭᱟᱹ ᱵᱟᱹᱵᱩ, ᱪᱮᱫ ᱞᱮᱠᱟ ᱚᱱᱛᱮ ᱵᱚᱱᱫ ᱨᱮᱱᱟᱜ ᱢᱚᱦᱚᱞ ᱪᱮᱫ ᱞᱮᱠᱟ ᱢᱮᱱᱟᱜ ᱟᱠᱟᱫᱼᱟ? ᱡᱚᱦᱟᱨ, ᱡᱚᱦᱟᱨ, ᱡᱚᱦᱟᱨ᱾ ᱤᱧ ᱢᱟᱱᱠᱟᱹᱨᱤ ᱦᱟᱸᱥᱫᱟ, ᱵᱷᱚᱸᱡᱽ ᱯᱟᱨᱴᱤ ᱯᱷᱟᱣᱩᱱᱰᱟᱨ ᱠᱟᱱᱟᱞᱤᱧ, ᱥᱟᱶᱛᱮ ᱢᱚᱭᱩᱨᱵᱷᱚᱸᱡᱽ ᱟᱹᱫᱤᱵᱟᱹᱥᱤ ᱵᱤᱠᱟᱥ ᱢᱚᱧᱪᱚ ᱨᱤᱱᱤᱡ ᱢᱤᱫᱴᱤᱡ ᱟᱹᱞᱤᱧ ᱠᱟᱹᱢᱤᱭᱟᱹ ᱠᱟᱱᱟᱞᱤᱧ᱾ ᱟᱨ ᱱᱚᱣᱟ ᱵᱚᱱᱫ ᱫᱚ ᱥᱟᱨ ᱟᱹᱰᱤ ᱟᱹᱰᱤ ᱥᱚᱠᱛᱚ ᱵᱚᱱᱫ ᱟᱠᱟᱱᱟ᱾ ᱟᱹᱵᱤᱱ ᱵᱷᱤᱡᱩᱣᱟᱞ ᱵᱤᱱ ᱧᱮᱞ ᱫᱟᱲᱮᱭᱟᱜᱼᱟ ᱵᱤᱱ, ᱱᱚᱝᱠᱟ ᱵᱚᱱᱫ ᱟᱠᱟᱱᱟ ᱡᱟᱦᱟᱸ ᱪᱮ ᱱᱚᱣᱟ ᱯᱨᱤᱛᱷᱤᱵᱤ ᱨᱮ ᱯᱨᱚᱛᱷᱚᱢ ᱵᱚᱱᱫ ᱮᱱᱟ ᱟᱹᱫᱤᱵᱟᱹᱥᱤ ᱠᱚᱣᱟᱜ ᱱᱟ᱾ ᱦᱮᱸ᱾ ᱟᱨ ᱱᱚᱝᱠᱟ ᱵᱚᱱᱫ ᱫᱚ ᱵᱚᱨᱚᱝ ᱟᱹᱣᱨᱤ ᱯᱮ ᱧᱮᱞᱟ ᱯᱮ᱾ ᱟᱨ ᱱᱚᱝᱠᱟ ᱚᱠᱟ ᱦᱚᱲ ᱠᱚ ᱵᱚᱛᱚᱨ ᱪᱟᱵᱟ ᱟᱠᱟᱱᱟ, ᱱᱩᱠᱩ ᱡᱟᱦᱟᱸ ᱛᱤᱱᱟᱹᱜ ᱯᱨᱚᱥᱟᱥᱚᱱ ᱢᱮᱱᱮᱫ ᱠᱚ ᱯᱟᱪᱮᱫ ᱜᱩᱸᱰᱩᱨᱤ ᱦᱩᱭ ᱮᱢᱟᱱᱚᱜᱼᱟ, ᱚᱱᱟ ᱵᱚᱛᱚᱨ ᱛᱮ ᱯᱨᱚᱥᱟᱥᱚᱱ ᱫᱷᱩᱯ ᱫᱷᱩᱯ ᱨᱮ ᱢᱮᱱᱟᱜ ᱠᱚᱣᱟ᱾ ᱦᱮᱸ᱾ ᱦᱳᱭ᱾ ᱟᱨ ᱢᱟᱱᱮ ᱱᱤᱛᱚᱝ ᱫᱚ ᱯᱩᱨᱟᱹ ᱢᱮᱱᱫᱚ ᱯᱩᱨᱟᱹ ᱴᱷᱚᱯ ᱩᱛᱟᱹᱨ ᱟᱠᱟᱱᱟ, ᱪᱮᱫ ᱦᱚᱸ ᱟᱨ ᱜᱟᱹᱰᱤ ᱵᱟᱝ, ᱫᱚᱠᱟᱱ ᱵᱟᱡᱟᱨ ᱡᱮᱛᱮ ᱵᱚᱱᱫ᱾ ᱡᱚᱛᱚ ᱵᱚᱱᱫ᱾ ᱤᱱᱟᱹ ᱠᱩᱥᱤ ᱵᱩᱡᱷᱟᱹᱜ ᱠᱟᱱᱟ, ᱵᱟᱵᱚᱱ ᱜᱟᱹᱰᱤ ᱵᱚᱱᱫ ᱥᱟᱶᱛᱮ ᱯᱩᱨᱟᱹ ᱩᱲᱤᱥᱥᱟ ᱜᱮ ᱵᱚᱱᱫ ᱟᱠᱟᱱ ᱫᱚ᱾ 49 ᱟᱨ ᱮᱱᱮᱡ 220, ᱟᱫᱚ ᱯᱩᱨᱟᱹ ᱡᱟᱢ, ᱴᱤᱯ ᱴᱚᱯ᱾ ᱟᱪᱪᱷᱟ, ᱠᱟᱹᱨᱤᱭᱟᱹ ᱵᱟᱹᱵᱩ, ᱱᱤᱛᱚᱝ, ᱦᱮᱸ, ᱵᱟᱲᱟᱭ ᱥᱟᱱᱟᱧᱟ ᱫᱚ, ᱱᱤᱛᱚᱝ ᱱᱚᱜᱼᱚᱭ 10:30 ᱴᱟ ᱜᱟᱱ ᱦᱩᱭᱩᱜ ᱠᱟᱱᱟ, ᱱᱤᱛᱚᱝ ᱵᱷᱳᱨ ᱯᱨᱚᱥᱟᱥᱚᱱ ᱨᱮᱱ ᱚᱫᱷᱤᱠᱟᱨᱤ ᱠᱤᱪᱷᱤ ᱟᱱᱫᱳᱞᱚᱱᱠᱟᱨᱤ ᱥᱟᱞᱟᱜ ᱜᱟᱞᱢᱟᱨᱟᱣ ᱞᱟᱹᱜᱤᱫ ᱠᱚ ᱨᱤᱠᱟᱹ ᱟᱠᱟᱫᱼᱟ ᱪᱮ ᱵᱟᱝ ᱜᱮ? ᱪᱮᱫ ᱦᱚᱸ ᱵᱟᱠᱚ ᱨᱤᱠᱟᱹ ᱠᱟᱜᱼᱟ᱾ ᱦᱚᱞᱟ ᱠᱚ ᱨᱤᱠᱟᱹᱭᱮᱫ ᱛᱟᱦᱮᱸ ᱠᱚ, ᱟᱨ ᱟᱹᱞᱤᱧ ᱥᱟᱶ ᱨᱚᱯᱚᱲ ᱠᱚ ᱨᱚᱯᱚᱲ ᱛᱟᱦᱮᱸ ᱠᱚ ᱡᱮ ᱱᱚᱝᱠᱟ ᱠᱚ ᱨᱚᱯᱚᱲ ᱠᱟᱱ ᱛᱟᱦᱮᱸ, ᱡᱟᱦᱟᱸ ᱪᱮᱫ ᱢᱮᱱᱟᱜ ᱠᱚ ᱡᱮ ᱵᱟᱝ, ᱟᱯᱮ ᱟᱲᱟᱜᱮᱫ ᱠᱚᱣᱟ ᱛᱟᱯᱮ ᱞᱮ, ᱟᱯᱮ ᱫᱚ ᱟᱱᱫᱳᱞᱚᱱ ᱵᱚᱱᱫ ᱯᱮ᱾ ᱟᱫᱚ ᱟᱵᱚ ᱯᱟᱦᱴᱟ ᱠᱷᱚᱱ ᱡᱚᱵᱟᱵ ᱪᱟᱞᱟᱣ, ᱡᱟᱦᱟᱸ ᱟᱹᱫᱤᱵᱟᱹᱥᱤ ᱢᱤᱫ ᱢᱚᱧᱪᱚ ᱮᱠᱚᱛᱟ ᱠᱷᱚᱱ ᱡᱚᱵᱟᱵ ᱪᱟᱞᱟᱣᱮᱱᱟ, ᱛᱤᱱ ᱵᱷᱳᱨ ᱡᱟᱦᱟᱸ ᱛᱤᱱᱟᱹᱜ ᱟᱞᱮ ᱫᱚᱯᱷᱟ ᱵᱟᱭ ᱪᱟᱵᱟ ᱟᱠᱟᱱ, ᱩᱱ ᱵᱷᱳᱨ ᱫᱚ ᱵᱟᱞᱮ ᱟᱲᱟᱜ ᱠᱚᱣᱟ᱾ ᱟᱠᱚ ᱢᱮᱱᱟ ᱠᱚ, "ᱵᱟᱝ, ᱫᱚᱯᱷᱟ ᱞᱮ ᱟᱲᱟᱜᱟ", ᱚᱱᱠᱟ ᱫᱚ ᱠᱚᱛᱷᱟ ᱨᱮᱫᱚ ᱵᱟᱝ, ᱟᱞᱮ ᱫᱚ ᱞᱤᱠᱷᱤᱛᱚ ᱟᱠᱟᱨ ᱛᱮ ᱮᱢᱟ ᱞᱮᱯᱮ᱾ ᱟᱪᱪᱷᱟ, ᱱᱚᱣᱟ ᱵᱚᱱᱫ ᱫᱚ ᱛᱮᱦᱮᱧ ᱟᱨ ᱜᱟᱯᱟ ᱯᱩᱨᱟᱹ ᱠᱚᱱᱴᱤᱱᱤᱭᱩ ᱱᱚᱝᱠᱟ ᱜᱮ ᱛᱟᱦᱮᱱᱟ? ᱛᱮᱦᱮᱧ ᱟᱨ ᱜᱟᱯᱟ ᱠᱚᱱᱴᱤᱱᱤᱭᱩ ᱛᱟᱦᱮᱱᱟ᱾ ᱡᱩᱫᱤ ᱮᱱᱛᱮ ᱨᱮᱦᱚᱸ ᱡᱩᱫᱤ ᱯᱨᱚᱥᱟᱥᱚᱱ ᱪᱮᱛᱟᱱ ᱡᱩᱫᱤ ᱠᱤᱪᱷᱩ ᱯᱨᱚᱵᱷᱟᱵᱽ ᱵᱟᱭ ᱯᱟᱲᱟᱜᱼᱟ ᱟᱨ ᱮᱱᱛᱮ ᱡᱩᱫᱤ ᱵᱟᱭ ᱚᱰᱚᱠ ᱠᱚᱣᱟ, ᱮᱱᱠᱷᱟᱱ ᱫᱚ ᱟᱜᱟᱢ ᱫᱤᱱ ᱨᱮ ᱯᱩᱨᱟᱹ ᱵᱷᱟᱨᱚᱛ ᱜᱮᱞᱮ ᱵᱚᱱᱫᱮᱱᱟ᱾ ᱵᱷᱟᱨᱚᱛ ᱨᱮᱱ ᱟᱹᱫᱤᱵᱟᱹᱥᱤ ᱥᱟᱶ ᱨᱚᱯᱚᱲ ᱨᱮᱱᱟᱜ ᱠᱚᱱᱴᱟᱠᱴ ᱪᱟᱹᱞᱩ ᱟᱠᱟᱱ ᱛᱟᱞᱮ, ᱟᱨ ᱡᱚᱛᱚ ᱟᱹᱫᱤᱵᱟᱹᱥᱤ ᱜᱚᱲᱚ ᱟᱞᱮ ᱠᱚ ᱢᱮᱱᱟᱜ ᱠᱚ, 700 ᱯᱞᱟᱥ ᱟᱹᱫᱤᱵᱟᱹᱥᱤ ᱢᱮᱱᱟᱜ ᱠᱚᱣᱟ ᱵᱷᱟᱨᱚᱛ ᱨᱮ, ᱡᱚᱛᱚ ᱜᱚᱲᱚ ᱟᱞᱮ ᱠᱟᱱᱟ ᱠᱚ᱾ ᱴᱷᱤᱠ ᱜᱮᱭᱟ ᱛᱚᱵᱮ ᱠᱟᱹᱨᱤᱭᱟᱹ ᱵᱟᱹᱵᱩ, ᱟᱹᱰᱤ ᱟᱹᱰᱤ ᱥᱟᱨᱦᱟᱣ, ᱦᱮᱸ᱾ ᱥᱟᱨᱦᱟᱣ, ᱥᱟᱨᱦᱟᱣ ᱜᱚᱢᱠᱮ᱾ ᱦᱮᱸ, ᱢᱟ ᱡᱚᱦᱟᱨ᱾ ᱡᱚᱦᱟᱨ, ᱡᱚᱦᱟᱨ, ᱡᱚᱦᱟᱨ᱾ ᱱᱮᱭᱟᱭ ᱵᱚᱱ ᱧᱟᱢ ᱦᱚᱪᱚ ᱠᱚᱣᱟ ᱡᱟᱦᱟᱸ ᱞᱮᱠᱟ ᱨᱮᱜᱮ ᱟᱵᱚᱨᱮᱱ ᱦᱚᱲ ᱠᱚ᱾ ᱟᱨ ᱩᱱᱟᱹᱜ ᱫᱩᱠ ᱵᱩᱡᱷᱟᱹᱜ ᱠᱟᱱᱟ ᱛᱮᱦᱮᱧ, ᱢᱟᱱᱮ ᱨᱟᱜ ᱥᱟᱱᱟ ᱠᱟᱱᱟ, ᱟᱵᱚᱨᱮᱱ ᱢᱟᱹᱭ ᱪᱮᱛᱟᱱ ᱨᱮᱠᱚ ᱦᱟᱛ ᱠᱚ ᱞᱟᱜᱟᱣ ᱠᱟᱜ ᱠᱚ ᱛᱮᱦᱮᱧ᱾ ᱮᱱᱨᱮᱦᱚᱸ ᱱᱩᱠᱩ ᱱᱮᱭᱟᱭ ᱵᱟᱠᱚ ᱧᱟᱢ ᱠᱟᱜ ᱠᱚ, ᱱᱮᱭᱟᱭ ᱧᱟᱢ ᱫᱚᱨᱠᱟᱨ ᱟᱵᱚ ᱫᱚ᱾ ᱱᱤᱨᱫᱳᱥ ᱛᱮᱠᱚ ᱠᱷᱚᱞᱟᱥ ᱠᱚ, ᱱᱤᱨᱫᱳᱥ ᱠᱷᱚᱞᱟᱥ, ᱮᱱᱠᱷᱟᱱ ᱠᱚ ᱟᱵᱚᱣᱟᱜ ᱨᱟᱡᱽ ᱨᱟᱥᱛᱟ ᱨᱳᱠ ᱵᱚᱱᱫᱚ ᱛᱟᱵᱚᱱᱟ᱾